ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱛᱤᱠᱤᱱ᱾ ᱟᱨ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱹᱡ ᱢᱟᱴᱷ ᱥᱮᱱ ᱞᱮ ᱦᱮᱡ ᱟᱠᱟᱱᱟ, ᱢᱟᱱᱮ ᱠᱷᱮᱛ ᱥᱮᱱ ᱞᱮ ᱦᱮᱡ ᱟᱠᱟᱱᱟ, ᱦᱩᱲᱩ ᱤᱨ᱾ ᱛᱚ ᱱᱚᱜᱼᱚ ᱱᱚᱰᱮ ᱧᱮᱞ ᱯᱮ ᱪᱮᱫ ᱞᱮᱠᱟ ᱫᱟᱜ ᱞᱤᱸᱜᱤ ᱠᱟᱱᱟ, ᱟᱹᱰᱤ ᱪᱮᱦᱨᱟ ᱜᱮ᱾ ᱛᱚ ᱱᱤᱛᱚᱜ ᱠᱷᱮᱛ ᱥᱮᱱ ᱞᱮ ᱪᱟᱞᱟᱜ ᱠᱟᱱᱟ, ᱡᱚᱛᱚ ᱴᱤᱯᱷᱤᱱ ᱫᱟᱠᱟ ᱠᱚᱞᱮ ᱤᱫᱤ ᱠᱟᱛᱮ᱾ ᱛᱚ ᱱᱚᱜᱼᱚᱭ ᱛᱚᱨᱟ ᱢᱟ, ᱟᱨ ᱱᱚᱰᱮ ᱱᱚᱜᱼᱚᱭ ᱧᱮᱞ ᱯᱮ ᱦᱩᱲᱩ, ᱟᱹᱰᱤ ᱜᱮ ᱦᱩᱲᱩ᱾ ᱛᱚ ᱱᱚᱜᱼᱚ ᱱᱚᱝᱠᱟ, ᱱᱚᱜᱼᱚ ᱱᱚᱣᱟ ᱠᱚ ᱛᱟᱞᱮ ᱦᱩᱲᱩ᱾ ᱛᱚ ᱪᱟᱹᱨᱤᱫᱤᱠ ᱜᱮ ᱡᱚᱛᱚ ᱡᱟᱦᱟᱸ ᱛᱤᱱᱟᱹᱜ ᱢᱮᱱᱟᱜ ᱠᱚᱣᱟ ᱟᱞᱮ ᱵᱚᱝᱥᱚ ᱞᱟᱹᱭ ᱠᱟᱱ ᱛᱟᱞᱮᱭᱟ᱾ ᱛᱚ ᱱᱚᱜᱼᱚᱭ ᱦᱩᱲᱩ ᱤᱨ ᱞᱮ ᱦᱮᱡ ᱟᱠᱟᱱᱟ᱾ ᱦᱟᱥᱵᱮᱱᱰ ᱱᱚᱰᱮ ᱫᱩᱲᱩᱵ ᱟᱠᱟᱱᱟ, ᱦᱟᱸᱰᱮ ᱢᱟ ᱟᱨ ᱵᱟᱵᱟ ᱠᱤᱱ ᱦᱩᱲᱩ ᱠᱤᱱ ᱤᱭᱟᱹᱭᱮᱫᱼᱟ, ᱢᱟᱱᱮ ᱠᱤᱱ ᱪᱤᱠᱟᱹ ᱤᱨᱮᱫᱼᱟ ᱠᱤᱱ᱾ ᱟᱨ ᱱᱚᱰᱮ ᱦᱟᱥᱵᱮᱱᱰ ᱦᱚᱸᱭ ᱟᱬᱜᱚᱱ ᱞᱟᱹᱜᱤᱫᱼᱟ, ᱥᱟᱶᱛᱮ ᱤᱧ ᱦᱚᱸᱧ ᱟᱬᱜᱚᱱ ᱞᱟᱹᱜᱤᱫᱼᱟ ᱱᱟᱦᱟᱜ᱾ ᱛᱚ ᱡᱟᱭᱦᱳᱠ, ᱛᱚ ᱱᱚᱜᱼᱚ ᱱᱚᱝᱠᱟ ᱛᱮᱦᱮᱧ ᱫᱚ ᱫᱚᱢᱮ ᱦᱩᱲᱩ ᱜᱮᱞᱮ ᱠᱟᱱ ᱛᱟᱞᱮᱭᱟ, ᱚᱱᱟ ᱠᱷᱟᱹᱛᱤᱨ ᱞᱮ ᱤᱨᱮᱫᱼᱟ᱾ ᱱᱚᱰᱮ ᱫᱚᱠᱚ ᱤᱨ ᱪᱟᱵᱟ ᱠᱮᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱚᱱᱟ ᱠᱷᱟᱹᱛᱤᱨ ᱛᱮ ᱟᱞᱮᱭᱟᱜ ᱜᱮ ᱵᱟᱹᱠᱤ ᱢᱮᱱᱟᱜᱼᱟ᱾ ᱛᱚ ᱱᱚᱣᱟ ᱵᱟᱹᱠᱤ ᱪᱮᱫᱟᱜ ᱛᱟᱦᱮᱱᱟ, ᱚᱱᱟ ᱛᱮᱜᱮ ᱥᱟᱹᱨᱫᱤ ᱞᱮ ᱪᱷᱩᱴᱟᱹᱣ ᱠᱟᱱᱟ᱾ ᱱᱤᱛᱚᱜ ᱧᱮᱞ ᱯᱮ, ᱟᱹᱰᱤᱴᱟᱜ ᱞᱮ ᱠᱚᱢ ᱤᱫᱤ ᱠᱟᱜᱼᱟ᱾ ᱱᱚᱰᱮ ᱦᱟᱥᱵᱮᱱᱰ, ᱵᱟᱵᱟ, ᱱᱚᱰᱮ ᱢᱟ᱾ ᱛᱚ ᱤᱧ ᱫᱩᱧ ᱫᱩᱲᱩᱵ ᱟᱠᱟᱱᱟ ᱟᱨ ᱱᱚᱰᱮ ᱥᱟᱹᱨᱫᱤ ᱯᱮ ᱦᱚᱲ ᱛᱮᱠᱚ ᱪᱷᱩᱴᱟᱹᱣ ᱟᱠᱟᱱᱟ ᱠᱚ᱾ ᱛᱚ ᱱᱚᱜᱼᱚ ᱱᱚᱝᱠᱟ ᱤᱨ ᱦᱩᱭᱩᱜ ᱠᱟᱱᱟ᱾ ᱱᱚᱣᱟ ᱫᱷᱟᱨᱮ ᱫᱚ ᱠᱟᱠᱩ ᱛᱟᱠᱚ ᱠᱚ ᱮᱨᱮᱜᱼᱟ, ᱤᱨᱮᱜᱼᱟ ᱠᱚ᱾ ᱛᱚ ᱱᱚᱜᱼᱚ ᱱᱚᱝᱠᱟ ᱟᱞᱮ ᱜᱮ ᱛᱟᱭᱚᱢ ᱠᱟᱱᱟᱞᱮ, ᱛᱟᱭ ᱥᱟᱹᱨᱫᱤ ᱤᱨ ᱞᱮ ᱫᱷᱩᱨᱟᱹᱣ ᱠᱟᱱᱟ᱾ ᱟᱨ ᱪᱟᱨᱤᱫᱤᱠᱮ ᱧᱮᱞ ᱯᱮ ᱦᱩᱲᱩ ᱟᱨ ᱦᱩᱲᱩ᱾ ᱛᱚ ᱢᱟ ᱮᱱᱠᱷᱟᱱ ᱥᱟᱱᱟᱢ ᱠᱚᱜᱮ ᱵᱷᱟᱹᱜᱤ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾